ᱤᱧ ᱫᱚ ᱟᱫᱚ ᱛᱟᱲᱟᱢ ᱛᱮ ᱵᱟᱹᱧ ᱥᱮᱱ ᱫᱟᱲᱮᱭᱟᱜᱼᱟ᱾ ᱭᱟ, ᱵᱷᱩᱞ ᱛᱮ ᱚᱠᱟ ᱞᱮᱠᱟ ᱪᱚᱧ ᱵᱩᱡᱷᱟᱹᱣᱮᱫᱼᱟ᱾ ᱦᱮᱸ᱾ ᱦᱮᱸ, ᱜᱚ ᱢᱟ᱾ ᱦᱮᱸ, ᱛᱟᱲᱟᱢ ᱛᱮ ᱥᱮᱱᱚᱜ ᱤᱧ ᱫᱚ ᱟᱹᱰᱤ ᱵᱚᱨ ᱜᱤᱧ ᱵᱩᱡᱷᱟᱹᱣᱮᱫᱼᱟ᱾ ᱢᱚᱪᱟ ᱨᱮᱢ ᱪᱮᱫᱟ? ᱫᱮᱞᱟ, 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 ᱫᱮᱞᱟ᱾ ᱟᱢ ᱵᱚᱨᱮᱢ ᱵᱩᱡᱷᱟᱹᱣᱮᱫᱼᱟ? ᱦᱮᱸ᱾ ᱴᱷᱤᱠ ᱜᱮᱭᱟ᱾ ᱟᱢ ᱫᱚ ᱪᱮᱫ ᱪᱚᱢ ᱞᱟᱸᱫᱟ? ᱢᱟᱥᱮ, ᱢᱟᱥᱮ, ᱱᱚᱰᱮ ᱜᱤᱛᱤᱡ ᱜᱤᱛᱤᱡ ᱛᱮ ᱢᱟ᱾ ᱦᱮᱸ, ᱜᱚ᱾ ᱤᱧ ᱫᱚ ᱵᱩᱞ ᱞᱮᱠᱟᱢ ᱧᱮᱞᱤᱧ ᱠᱟᱱᱟ᱾ ᱢᱟ, ᱤᱧ ᱫᱚ ᱵᱩᱞ ᱞᱮᱠᱟᱢ ᱧᱮᱞᱤᱧ ᱠᱟᱱᱟ᱾ ᱮᱭᱟ, ᱵᱩᱞ ᱦᱚᱲ ᱞᱮᱠᱟ ᱱᱚᱰᱮ ᱜᱤᱛᱤᱡ ᱡᱤᱨᱟᱹᱣ ᱢᱤᱛᱟᱹᱧ ᱠᱟᱱ ᱫᱚ᱾ ᱟᱢ ᱫᱚ ᱵᱟᱢ ᱵᱩᱞ ᱟᱠᱟᱱᱟ, ᱤᱧ ᱜᱤᱧ ᱵᱩᱞ ᱟᱠᱟᱱᱟ᱾ ᱤᱧ ᱜᱤᱧ ᱢᱮᱛᱟᱢᱟ, ᱩᱱᱟᱹᱜ ᱫᱚ ᱟᱞᱚ ᱥᱮᱢ ᱧᱩᱭᱟ᱾ ᱭᱟ, ᱵᱟᱝᱟ ᱭᱟ᱾ ᱠᱩᱢᱟᱹᱝ? ᱟᱢ ᱫᱚ ᱧᱩ ᱟᱠᱟᱫ ᱛᱟᱦᱮᱱ ᱢᱮ᱾ ᱥᱮᱛᱟᱜ ᱟᱹᱭᱩᱵ ᱥᱟᱨᱟ ᱜᱷᱟᱹᱲᱤ ᱧᱩᱭ ᱢᱮ᱾ ᱟᱨ ᱵᱟᱝᱠᱷᱟᱱ ᱱᱚᱜᱼᱚᱭ ᱟᱢ ᱠᱩᱢᱟᱹᱝ ᱧᱟᱢᱟᱭ ᱚᱠᱟᱨᱮ ᱦᱮ? ᱦᱮᱸ, ᱠᱩᱢᱟᱹᱝ᱾ ᱭᱟ, ᱤᱧ ᱡᱩᱫᱤ ᱦᱟᱺᱰᱤ ᱯᱟᱹᱣᱨᱟᱹ ᱧᱩᱧ ᱵᱟᱹᱜᱤᱭᱟ ᱥᱮ, ᱟᱵᱚ ᱱᱚᱣᱟ ᱮᱞᱟᱠᱟ ᱨᱮ ᱡᱟᱦᱟᱸ ᱛᱤᱱᱟᱹᱜ ᱵᱷᱟᱹᱴᱤ ᱢᱮᱱᱟᱜ ᱠᱚᱣᱟ, ᱡᱷᱚᱛᱚ ᱦᱚᱲ ᱠᱚ ᱨᱮᱸᱜᱮᱡ ᱪᱟᱵᱟ ᱩᱛᱟᱹᱨᱚᱜᱼᱟ᱾ ᱢᱮᱱ, ᱟᱢ ᱫᱚ ᱧᱩ ᱟᱠᱟ ᱛᱟᱦᱮᱱ ᱢᱮ, ᱥᱮᱛᱟᱜ ᱢᱮ, ᱛᱤᱠᱤᱱ ᱢᱮ, ᱟᱹᱭᱩᱵ ᱢᱮ, ᱮᱵᱷᱮᱱ ᱠᱟᱛᱮ ᱢᱮ, ᱡᱟᱹᱯᱤᱫ ᱠᱟᱛᱮ ᱢᱮ᱾ ᱟᱢ ᱡᱩᱫᱤ ᱧᱩᱢ ᱵᱟᱹᱜᱤᱭᱟ, ᱛᱚᱵᱮ ᱥᱟᱹᱨᱤ ᱠᱟᱛᱷᱟ ᱠᱚ, ᱱᱩᱭ ᱯᱟᱹᱣᱨᱟᱹ ᱪᱚᱯᱮ ᱨᱟᱱ ᱠᱚᱢ ᱥᱮ, ᱡᱚᱯᱚᱡ ᱥᱤᱴᱟᱹ ᱛᱟᱞᱮ ᱴᱷᱟᱹᱣᱠᱟᱹ ᱞᱮᱠᱟ ᱩᱛᱟᱹᱨ᱾ ᱵᱟᱝᱟ ᱠᱩᱢᱟᱹᱝ! ᱚᱱᱟ ᱠᱚᱫᱚ ᱢᱩᱴᱷᱮ ᱟᱞᱚᱢ ᱩᱭᱦᱟᱹᱨ ᱵᱷᱟᱵᱽᱱᱟ᱾ ᱚᱱᱟ ᱠᱷᱟᱹᱛᱤᱨ ᱵᱟᱝᱟ, ᱤᱧ ᱟᱢ ᱥᱩᱨ ᱨᱮ ᱢᱤᱱᱟᱹᱧᱟ᱾ ᱦᱳᱭ, ᱦᱳᱭ, ᱟᱢ ᱫᱚ ᱱᱚᱣᱟ ᱠᱟᱜᱮ ᱛᱟᱦᱮᱱᱟ᱾ ᱮ ᱠᱩᱢᱟᱹᱝ, ᱱᱚᱣᱟ ᱦᱟᱺᱰᱤ ᱯᱟᱹᱣᱨᱟᱹ ᱧᱩ ᱠᱷᱟᱹᱛᱤᱨ ᱫᱤᱱᱟᱹᱢ ᱦᱤᱞᱳᱜ ᱤᱧ ᱵᱟᱵᱟ ᱥᱟᱞᱟᱜ ᱤᱧ ᱱᱚᱣᱟ ᱠᱷᱟᱹᱯᱟᱹᱨᱤᱭᱟᱹᱜ ᱠᱟᱱᱟ᱾ ᱟᱢ ᱵᱟᱵᱟ ᱟᱨᱚ ᱠᱷᱟᱹᱯᱟᱹᱨᱤᱭᱟᱹ? ᱦᱮᱸ ᱠᱩᱢᱟᱹᱝ᱾ ᱟᱪᱪᱷᱟ᱾ ᱛᱮᱦᱮᱧ ᱤᱧ ᱵᱟᱵᱟ ᱦᱮᱡ ᱞᱮᱱᱠᱷᱟᱱ ᱤᱧ ᱥᱚᱡᱷᱮ ᱥᱚᱡᱷᱮᱧ ᱢᱮᱛᱟᱭᱟ, ᱛᱮᱦᱮᱧ ᱠᱷᱚᱱ ᱦᱟᱺᱰᱤ ᱯᱟᱹᱣᱨᱟᱹ ᱧᱩ ᱢᱩᱴᱷᱮ ᱢᱩᱴᱷᱮ ᱵᱟᱹᱧ ᱵᱟᱹᱜᱤᱭᱟ᱾ ᱢᱩᱴᱷᱮ ᱟᱞᱚᱢ ᱵᱟᱹᱜᱤᱭᱟ᱾ ᱮ ᱠᱩᱢᱟᱹᱝ, ᱟᱨᱚ ᱤᱧ ᱵᱟᱵᱟ ᱪᱮᱫ ᱮ ᱢᱮᱱᱮᱫ ᱵᱟᱲᱟᱭᱟ? ᱪᱮᱫ ᱮ ᱢᱮᱱᱮᱫ? ᱤᱧᱮ ᱵᱟᱯᱞᱟᱧ ᱞᱟᱹᱜᱤᱫ᱾ ᱟᱢ? ᱢᱟᱭᱟ ᱰᱟᱹᱲᱤ ᱨᱮ ᱪᱷᱟᱸᱫᱟᱧ ᱞᱟᱹᱜᱤᱫ᱾ ᱮ ᱵᱟᱯᱚ᱾ ᱚᱱᱟ ᱢᱟᱭᱟ ᱰᱟᱹᱲᱤ ᱨᱮ ᱩᱱᱩᱢ ᱚᱢᱵᱚ ᱚᱢᱵᱚ ᱦᱚᱪᱚᱧ ᱞᱟᱹᱜᱤᱫ᱾ ᱵᱟᱝᱟ ᱠᱩᱢᱟᱹᱝ, ᱵᱟᱝᱟ, ᱵᱟᱝᱟ᱾ ᱤᱧ ᱫᱚ ᱛᱤᱥ ᱨᱮᱦᱚᱸ ᱵᱟᱹᱧ ᱵᱟᱯᱞᱟᱜᱼᱟ᱾ ᱢᱩᱪᱟᱹᱫ ᱮᱢ ᱵᱟᱯᱞᱟᱜᱼᱟ? ᱚᱱᱟ ᱢᱤᱪᱷᱟᱹ ᱢᱟᱭᱟ ᱥᱚᱝᱥᱟᱨ ᱠᱷᱚᱱᱟᱜ ᱟᱹᱰᱤ ᱥᱟᱺᱜᱤᱧ ᱤᱧ ᱥᱟᱦᱟᱭᱟ ᱠᱩᱢᱟᱹᱝ᱾ ᱟᱹᱰᱤ ᱥᱟᱺᱜᱤᱧ ᱤᱧ ᱥᱟᱦᱟᱭᱟ᱾ ᱮ ᱠᱩᱢᱟᱹᱝ᱾ ᱦᱳᱭ ᱭᱟ᱾ ᱤᱧ ᱚᱠᱛᱚ ᱵᱮᱲᱟ ᱨᱮ ᱩᱭᱦᱟᱹᱨ ᱦᱤᱡᱩᱜ ᱠᱟᱱᱟ ᱭᱟ᱾ ᱪᱮᱫ ᱠᱚ? ᱤᱧ ᱫᱚ ᱟᱹᱰᱤ ᱵᱮᱥ ᱱᱟᱯᱟᱭ ᱦᱚᱲᱤᱧ ᱛᱟᱦᱮᱸ ᱠᱟᱱᱟ᱾ ᱵᱟᱰᱟᱭ ᱜᱮ ᱛᱟᱦᱮᱸ᱾ ᱢᱮᱱᱠᱷᱟᱱ ᱪᱮᱫᱟᱜ ᱪᱮᱫ ᱠᱷᱟᱹᱛᱤᱨ ᱦᱟᱺᱰᱤ ᱯᱟᱹᱣᱨᱟᱹᱧ ᱧᱩ ᱠᱮᱫᱟ? ᱵᱟᱝ, ᱵᱟᱝ ᱫᱚ ᱵᱟᱝ᱾ ᱚᱱᱟ ᱠᱟᱛᱷᱟ ᱠᱚᱫᱚ ᱤᱠᱟᱹ ᱠᱟᱜ ᱢᱮ᱾ ᱦᱮᱸ ᱠᱩᱢᱟᱹᱝ᱾ ᱦᱳᱭ᱾ ᱫᱮᱥᱮ, ᱫᱮᱥᱮ, ᱫᱮᱥᱮ ᱢᱤᱫ ᱜᱤᱞᱟᱹᱥ ᱱᱚᱛᱮ ᱢᱮ᱾ ᱤᱭᱟᱹ ᱫᱚ ᱢᱮᱛᱷᱮᱢᱮᱴᱤᱠᱥ ᱠᱞᱟᱥ᱾ ᱚ, ᱦᱟᱯᱮ ᱥᱮ, ᱟᱢ ᱢᱟ ᱠᱷᱟᱹᱞᱤ ᱱᱚᱨᱚᱢ ᱫᱚ ᱵᱟᱝ ᱢᱟ ᱜᱚᱨᱚᱢ᱾ ᱵᱩᱡᱷᱟᱹᱣ ᱠᱮᱜᱼᱟᱢ? ᱵᱚᱞ᱾ ᱦᱟᱺᱰᱤ ᱯᱟᱹᱨᱣᱟᱹ ᱱᱤᱥᱟᱹ ᱧᱩ ᱞᱮᱠᱷᱟᱱ ᱢᱚᱱᱮ ᱨᱮᱭᱟᱜ ᱩᱭᱦᱟᱹᱨ ᱵᱚᱫᱚᱞ ᱜᱚᱫᱚᱜᱼᱟ᱾ ᱢᱟᱥᱮ, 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 ᱟᱹᱵᱤᱱ ᱚᱱᱟ ᱥᱮᱫᱟᱭ ᱫᱩᱞᱟᱹᱲ ᱨᱮᱭᱟᱜ ᱨᱟᱹᱥᱠᱟᱹ ᱨᱚᱢᱚᱡᱽ ᱠᱟᱛᱷᱟ ᱠᱟᱹᱴᱤᱡ ᱞᱟᱹᱭ ᱧᱚᱜ ᱠᱚ ᱠᱷᱟᱱ, ᱚᱱᱟ ᱠᱟᱛᱷᱟ ᱟᱸᱡᱚᱢ ᱞᱮᱠᱷᱟᱱ ᱯᱟᱞᱮ ᱢᱚᱱᱮ ᱡᱤᱣᱤ ᱠᱚ ᱨᱮᱭᱟᱲ ᱧᱚᱜ ᱤᱧ ᱵᱩᱡᱷᱟᱹᱣᱟ᱾ ᱮᱭᱟ, ᱚᱱᱟ ᱠᱟᱛᱷᱟ ᱟᱸᱡᱚᱢ ᱠᱟᱛᱮ ᱢᱚᱱᱮ ᱡᱤᱣᱤ ᱨᱮᱭᱟᱲᱚᱜ ᱞᱮᱠᱟᱱ ᱠᱟᱛᱷᱟ ᱫᱚ ᱵᱟᱝ ᱠᱟᱱᱟ ᱭᱟ ᱠᱩᱢᱟᱨ᱾ ᱚᱱᱟ ᱠᱟᱛᱷᱟᱢ ᱟᱸᱡᱚᱢ ᱞᱮᱠᱷᱟᱱ ᱠᱚᱲᱟᱢ ᱪᱮᱛᱟᱱ ᱨᱮ ᱦᱤᱰᱤᱨ ᱢᱮᱫ ᱫᱟᱜ ᱡᱚᱨᱚᱜᱼᱟ᱾ ᱢᱚᱱᱮ ᱡᱤᱣᱤ ᱥᱟᱹᱦᱤᱥᱚᱜᱼᱟ᱾ ᱵᱟᱝ, ᱵᱟᱝ ᱠᱩᱢᱟᱨ, ᱛᱟᱦᱮᱸ ᱦᱚᱪᱚᱱᱚᱜ, ᱛᱟᱦᱮᱸ ᱦᱚᱪᱚᱱᱚᱜ, ᱛᱟᱦᱮᱸ ᱦᱚᱪᱚᱱᱚᱜ᱾ ᱵᱩᱡᱷᱟᱹᱣ ᱠᱮᱫ ᱢᱮᱭᱟ ᱠᱩᱢᱟᱹᱝ᱾ ᱱᱚᱣᱟ ᱫᱩᱠᱷᱟᱹᱞᱤ ᱠᱟᱛᱷᱟ ᱵᱚᱦᱚᱜ ᱦᱟᱨᱟᱝ ᱵᱟᱸᱫᱤ ᱨᱮ ᱵᱟᱸᱫᱤ ᱠᱟᱛᱮᱢ ᱫᱚᱦᱚ ᱞᱮᱠᱷᱟᱱ, ᱵᱚᱦᱚᱜ ᱨᱮ᱾ ᱦᱮᱸ, ᱢᱟᱨᱟᱝ ᱫᱷᱤᱨᱤ ᱫᱤᱯᱤᱞ ᱟᱠᱟᱫ ᱞᱮᱠᱟᱢ ᱵᱩᱡᱷᱟᱹᱣᱟ᱾ ᱟᱨ ᱤᱧ ᱥᱟᱢᱟᱝ ᱨᱮ ᱚᱱᱟ ᱨᱮ ᱫᱩᱠᱷᱟᱹᱞᱤ ᱠᱟᱛᱷᱟ ᱵᱚᱦᱚᱜ ᱠᱷᱚᱱᱮᱢ ᱜᱮᱞᱮᱡ ᱛᱩᱫ ᱞᱮᱠᱷᱟᱱ, ᱢᱚᱱᱮ ᱡᱤᱣᱤ ᱠᱚ ᱨᱟᱣᱟᱞ ᱧᱚᱜ ᱮᱢ ᱵᱩᱡᱷᱟᱹᱣᱟ᱾ ᱥᱟᱹᱨᱤ ᱥᱮ ᱠᱩᱢᱟᱹᱝ? ᱛᱚᱵᱮ ᱟᱸᱡᱚᱢ ᱢᱮ᱾ ᱢᱟᱥᱮ᱾ ᱤᱧᱟᱹᱜ ᱱᱚᱣᱟ ᱠᱷᱟᱴᱚ ᱢᱟᱪᱷᱟ ᱛᱤᱧ ᱞᱟᱹᱭᱟᱢ ᱠᱟᱱᱟ᱾ ᱢᱟ ᱛᱟᱞᱟᱝ ᱢᱟ, ᱮᱦᱚᱵ ᱠᱚ᱾ ᱤᱧ ᱫᱚ ᱟᱹᱰᱤ ᱵᱮᱥ ᱱᱟᱯᱟᱭ ᱦᱚᱲᱤᱧ ᱛᱟᱦᱮᱸ ᱠᱟᱱᱟ᱾ ᱦᱮᱸ? ᱚᱲᱟᱜ ᱠᱷᱚᱱ ᱡᱟᱦᱟᱸ ᱥᱮᱫ ᱚᱰᱚᱠᱚᱜ ᱞᱟᱦᱟᱨᱮ ᱤᱧ ᱵᱟᱵᱟ ᱡᱟᱸᱜᱟ ᱫᱷᱩᱲᱤ ᱠᱟᱹᱴᱤᱡ ᱥᱮᱱᱚᱜ ᱠᱟᱱ ᱛᱟᱦᱮᱸᱫ᱾ ᱟᱹᱰᱤ, ᱟᱹᱰᱤ ᱵᱷᱟᱹᱜᱤ᱾ ᱟᱨ ᱤᱧ ᱵᱟᱵᱟ, ᱦᱮᱸ᱾ ᱤᱧ ᱵᱟᱵᱟ ᱦᱚᱸ ᱟᱹᱰᱤ ᱵᱮᱥ ᱱᱟᱯᱟᱭ ᱠᱟᱹᱢᱤ ᱛᱟᱦᱮᱸ ᱠᱟᱱᱟ᱾ ᱱᱟᱯᱟᱭ, ᱟᱹᱰᱤ ᱱᱟᱯᱟᱭ᱾ ᱵᱩᱡᱷᱟᱹᱣ ᱠᱮᱫ ᱢᱮ ᱠᱩᱢᱟᱨ, ᱤᱧ ᱵᱟᱵᱟ ᱠᱟᱛᱷᱟ ᱤᱫᱤ ᱠᱟᱛᱮ ᱤᱧ ᱵᱟᱵᱟᱭ ᱡᱚᱜᱟᱣ ᱤᱱᱥᱯᱮᱠᱴᱚᱨ ᱦᱚᱯᱚᱱ ᱮᱨᱟ ᱥᱟᱞᱟᱜ ᱫᱩᱞᱟᱹᱲ ᱥᱟᱹᱜᱟᱹᱭ ᱪᱷᱟᱸᱫᱟᱭᱟ᱾ ᱤᱱᱟᱹ ᱛᱟᱭᱚᱢ? ᱤᱱᱟᱹ ᱛᱟᱭᱚᱢ ᱟᱹᱰᱤ ᱠᱩᱥᱤ ᱨᱟᱹᱥᱠᱟᱹ ᱞᱤᱧ ᱛᱟᱦᱮᱸ ᱠᱟᱱᱟ᱾ ᱦᱮᱸ᱾ ᱫᱟᱨᱡᱤᱞᱤᱝ, ᱥᱤᱞᱤᱜᱩᱲᱤ, ᱱᱮᱯᱟᱞ, ᱵᱟᱝᱞᱟᱫᱮᱥ ᱜᱚᱴᱟ ᱞᱤᱧ ᱫᱟᱬᱟ ᱞᱮᱫᱼᱟ᱾ ᱚᱱᱟ ᱦᱚᱸ ᱜᱩᱭᱩᱝ ᱜᱟᱹᱰᱤ ᱛᱮ᱾ ᱮ ᱵᱟᱯ ᱨᱮ! ᱟᱨᱦᱚᱸ ᱩᱰᱟᱹᱱ ᱜᱟᱹᱰᱤ ᱛᱮ᱾ ᱨᱤᱯᱤ ᱨᱤᱯᱤ, ᱨᱤᱯᱤ ᱨᱤᱯᱤ, ᱨᱤᱯᱤ ᱨᱤᱯᱤ, ᱦᱟᱱᱟ ᱢᱟᱭᱟᱯᱩᱨᱤ, ᱵᱮᱝᱠᱚᱠ, ᱦᱚᱝᱠᱚᱝ ᱜᱚᱴᱟ ᱞᱤᱧ ᱫᱟᱬᱟ ᱞᱮᱫᱼᱟ᱾ ᱮ ᱵᱟᱯ! ᱟᱹᱰᱤ ᱠᱷᱩᱵ ᱠᱩᱥᱤ ᱨᱟᱹᱥᱠᱟᱹ ᱨᱮ ᱡᱤᱭᱚᱱ ᱞᱤᱧ ᱠᱷᱟᱸᱰᱟᱣ ᱞᱮᱫᱼᱟ᱾ ᱟᱪᱪᱷᱟ, ᱟᱪᱪᱷᱟ, ᱟᱪᱪᱷᱟ᱾ ᱢᱮᱱᱠᱷᱟᱱ ᱠᱩᱢᱟᱨ᱾ ᱢᱮᱱᱠᱷᱟᱱ ᱪᱮᱫ? ᱵᱟᱝ ᱫᱚ ᱚᱨᱩᱱ ᱞᱮᱠᱷᱟᱱ, ᱵᱟᱝ ᱫᱚ ᱫᱷᱚᱨᱚᱢ ᱜᱚᱯᱟᱞ᱾ ᱱᱚᱣᱟ ᱥᱤᱱ ᱪᱟᱵᱟ ᱞᱮᱱ᱾ ᱴᱟᱴᱠᱟ ᱜᱮ ᱚᱠᱟ ᱠᱷᱚᱱ ᱪᱚ ᱦᱚᱭ ᱵᱟᱹᱨᱰᱩ ᱦᱮᱸᱫᱮ ᱨᱤᱢᱤᱞ ᱜᱩᱨᱞᱟᱹᱣ ᱥᱮᱴᱮᱨ ᱮᱱᱟ᱾ ᱚᱱᱟ ᱦᱚᱭ ᱵᱟᱹᱨᱰᱩ ᱦᱮᱸᱫᱮ ᱨᱤᱢᱤᱞ ᱜᱮ ᱚᱠᱟ ᱥᱮᱫ ᱪᱚᱭ ᱟᱫ ᱥᱟᱹᱨᱤᱭᱮᱱᱟ, ᱟᱫ ᱥᱟᱹᱨᱤᱭᱮᱱᱟ᱾ ᱥᱟᱣᱩᱱᱰ ᱨᱮ ᱯᱩᱨᱟᱹ ᱤᱭᱟᱹᱜᱼᱟ᱾ ᱦᱳᱭ᱾ ᱤᱱᱟᱹ ᱦᱤᱞᱳᱜ ᱠᱷᱚᱱ ᱚᱠᱟᱭ ᱯᱟᱱᱛᱮ ᱠᱮᱫᱮᱭᱟ? ᱚᱠᱟ ᱨᱮᱦᱚᱸ ᱵᱟᱹᱧ ᱧᱟᱢ ᱠᱮᱫᱮᱭᱟ ᱠᱩᱢᱟᱨ᱾ ᱚᱠᱟ ᱨᱮᱦᱚᱸ ᱵᱟᱹᱧ ᱧᱟᱢ ᱠᱮᱫᱮᱭᱟ᱾ ᱚᱠᱟ ᱨᱮᱦᱚᱸ ᱵᱟᱹᱧ ᱧᱟᱢ ᱠᱮᱫᱮᱭᱟ᱾ ᱤᱫᱤᱭᱟ ᱠᱩᱢᱟᱨ᱾ ᱠᱩᱢᱟᱨ? ᱠᱩᱥᱤ ᱨᱟᱹᱥᱠᱟᱹ ᱛᱮ ᱫᱤᱱ ᱫᱤᱱ ᱠᱷᱟᱸᱰᱟᱣᱮᱫ ᱛᱟᱦᱮᱸᱫ᱾ ᱱᱚᱣᱟ ᱥᱤᱱ ᱪᱟᱵᱟ ᱞᱮᱱ᱾ ᱫᱩᱞᱟᱹᱲ ᱫᱩᱯᱲᱩᱵ ᱛᱮ ᱥᱤᱞᱤᱜᱩᱲᱤ ᱫᱟᱨᱡᱤᱞᱤᱝ ᱢᱮᱱᱟᱜᱼᱟ᱾ ᱚᱠᱟᱨᱮᱢ ᱟᱫ ᱠᱮᱫᱮᱭᱟ ᱭᱟ? ᱟᱫᱚ ᱡᱤᱵᱤ ᱜᱚᱲᱮ᱾ ᱚᱠᱟᱭᱮᱱᱟᱭ, ᱚᱠᱟᱭᱮᱱᱟᱭ? ᱮ ᱠᱩᱢᱟᱹᱝ, ᱮ ᱯᱟᱞᱮ ᱚᱠᱚᱭ ᱥᱟᱞᱟᱜ ᱮᱠᱟᱞ ᱯᱚᱴᱮ᱾ ᱵᱟᱝ ᱠᱩᱢᱟᱹᱝ! ᱛᱤᱱ ᱰᱷᱮᱨ ᱦᱩᱭᱮᱱ ᱜᱮᱭᱟ᱾ ᱦᱩᱭ ᱠᱟᱱᱟ ᱛᱚ, ᱟᱨ ᱵᱟᱯᱞᱟ ᱜᱮᱭᱟ᱾ ᱵᱟᱝ᱾ 20 ᱵᱟᱡᱟᱨ ᱢᱟᱲᱟᱝ ᱴᱷᱤᱠ ᱜᱮᱞᱤᱧ ᱪᱟᱞᱟᱣ ᱞᱮᱱᱟ᱾ ᱚ, ᱠᱚᱯᱤᱨᱟᱭᱤᱴ ᱠᱚ ᱵᱟᱝ ᱯᱟᱲᱟᱣ ᱠᱟᱱ? ᱴᱷᱟᱹᱠᱩᱨ ᱧᱮᱞ ᱛᱟᱭᱱᱚᱢ ᱚᱱᱟ ᱫᱚᱨᱭᱟ ᱫᱷᱟᱨᱮ ᱥᱮᱱ ᱫᱟᱬᱟᱱ ᱥᱮᱱᱚᱜ ᱠᱟᱱ ᱛᱟᱦᱮᱸᱫ᱾ ᱦᱮᱸ, ᱦᱮᱸ᱾ ᱥᱮᱱᱚᱜ ᱠᱟᱱ ᱚᱠᱛᱚ ᱨᱮ ᱛᱟᱞᱟ ᱦᱚᱨ ᱨᱮ ᱴᱟᱴᱠᱟ ᱜᱮ ᱫᱟᱜ ᱛᱮᱛᱟᱝ ᱠᱮᱫᱤᱧᱟ᱾ ᱟᱪᱪᱷᱟ᱾ ᱫᱟᱜ ᱛᱮᱛᱟᱝ ᱛᱮ ᱡᱤᱣᱤ ᱠᱚ ᱚᱠᱟ ᱞᱮᱠᱟ ᱪᱚᱧ ᱵᱩᱡᱷᱟᱹᱣ ᱠᱮᱫᱟ᱾ ᱮ ᱵᱟᱵᱟ᱾ ᱳᱭ᱾ ᱤᱧ ᱞᱟᱹᱜᱤᱫ ᱫᱟᱜ ᱟᱹᱜᱩ ᱠᱟᱛᱮ ᱨᱩᱣᱟᱹᱲ ᱠᱟᱱ ᱚᱠᱛᱚ ᱨᱮ ᱛᱟᱞᱟ ᱦᱚᱨ ᱨᱮ ᱠᱟᱨ ᱜᱟᱹᱰᱤ ᱛᱮ ᱮᱠᱥᱤᱰᱮᱱᱴ ᱜᱚᱫ ᱮᱱᱟ᱾ ᱦᱟᱭ, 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 ᱦᱟᱭ᱾ ᱚᱱᱟ ᱯᱚᱨᱤᱵᱮᱥ ᱨᱮ ᱢᱮᱱᱟᱜ ᱥᱚᱥᱟᱱ ᱨᱮ ᱱᱚᱣᱟ ᱤᱧᱟᱹᱜ ᱵᱟᱨ ᱛᱤ ᱛᱮ ᱟᱸᱡᱽᱞᱮ ᱨᱟᱠᱟᱵ ᱠᱟᱛᱮ ᱥᱟᱨᱟ ᱪᱤᱛᱟᱹᱨ ᱤᱧ ᱨᱟᱠᱟᱵ ᱠᱮᱫᱮᱭᱟ᱾ ᱥᱮᱸᱜᱮᱞ ᱨᱟᱠᱟᱵ ᱮᱱᱟ, ᱠᱩᱦᱲᱟᱹ ᱫᱷᱩᱣᱟᱹ ᱨᱟᱠᱟᱵ ᱮᱱᱟ᱾ ᱟᱡᱟᱜ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱭᱮᱱᱟ, ᱦᱟᱥᱟ ᱨᱮ ᱢᱮᱥᱟᱭᱮᱱᱟ, ᱦᱟᱥᱟ ᱨᱮ ᱢᱮᱥᱟᱭᱮᱱᱟ᱾ ᱵᱟᱝᱟ ᱭᱟ ᱠᱩᱢᱟᱨ! ᱛᱮᱦᱮᱧ ᱠᱷᱚᱱ ᱤᱧ ᱫᱚ ᱛᱤᱥ ᱨᱮᱦᱚᱸ ᱵᱮᱥ ᱦᱚᱲ ᱫᱚ ᱵᱟᱹᱧ ᱦᱩᱭ ᱫᱟᱲᱮᱭᱟᱜᱼᱟ᱾ ᱟᱫᱚ ᱛᱚᱵᱮ? ᱛᱮᱦᱮᱧ ᱠᱷᱚᱱ ᱦᱟᱺᱰᱤ ᱯᱟᱹᱣᱨᱟᱹᱧ ᱧᱩᱭᱟ᱾ ᱧᱩᱭᱟ? ᱦᱚᱸ᱾ ᱫᱟᱨᱮ ᱨᱮ ᱨᱟᱭ ᱠᱟᱛᱮ ᱞᱮ ᱨᱚᱝ ᱵᱚᱫᱚᱞ ᱠᱮᱫ ᱞᱮᱠᱟ, ᱤᱧ ᱦᱚᱸ ᱚᱠᱛᱚ ᱯᱤᱪᱷᱤ ᱨᱚᱝ ᱨᱩᱯ ᱤᱧ ᱵᱚᱫᱚᱞᱟ᱾ ᱮᱭ ᱠᱩᱢᱟᱨ! ᱭᱟ ᱠᱟᱹᱥᱤᱭᱟ ᱱᱚᱛᱮ ᱢᱮᱥᱮᱭᱟ᱾ ᱭᱟ ᱵᱚᱦᱚᱜ ᱠᱚ ᱠᱷᱟᱹᱞᱤ ᱚᱠᱟ ᱞᱮᱠᱟ ᱪᱚ ᱡᱷᱟᱭ ᱡᱷᱟᱭ ᱜᱮᱧ ᱵᱩᱡᱷᱟᱹᱣ ᱥᱟᱭ ᱜᱮᱭᱟ᱾ ᱥᱚᱢᱟᱱ, ᱥᱚᱢᱟᱱ᱾ ᱵᱷᱟᱹᱜᱤ᱾ ᱟᱹᱰᱤ ᱵᱷᱟᱹᱜᱤ ᱢᱚᱱᱮ ᱡᱟᱹᱯᱤᱫ ᱟᱠᱟᱫ ᱠᱩᱢᱟᱹᱝ᱾ ᱵᱩᱡᱷᱟᱹᱣ ᱠᱮᱜᱼᱟᱢ? ᱭᱟ, ᱤᱧ ᱫᱚ ᱮᱢᱟᱠᱟᱧ ᱛᱟᱦᱮᱱᱟ, ᱟᱨ ᱟᱢ ᱫᱚ ᱧᱩ ᱟᱠᱟᱢ ᱛᱟᱦᱮᱱᱟ᱾ ᱟᱢ ᱫᱚ ᱮᱢᱟᱠᱟᱢ ᱛᱟᱦᱮᱱᱟ, ᱟᱨ ᱤᱧ ᱫᱚ ᱤᱫᱤᱭᱟᱠᱟᱧ ᱛᱟᱦᱮᱱᱟ᱾ ᱵᱟᱢ ᱪᱤᱱᱦᱟᱹᱣ ᱟᱠᱟᱫᱮᱭᱟ? ᱱᱩᱭ ᱠᱩᱢᱟᱹᱝ ᱫᱚ ᱛᱤᱱᱟᱹᱝ 420 ᱦᱚᱲ ᱠᱟᱱᱟᱭ᱾ ᱤᱧᱟᱹᱜ ᱧᱩᱛᱩᱢ ᱯᱟᱹᱲᱦᱩᱣᱟᱹ, ᱠᱟᱹᱢᱤ ᱛᱤᱧ ᱫᱚ ᱟᱹᱰᱤ ᱦᱟᱹᱞᱩᱣᱟᱹ᱾ ᱥᱩᱠ ᱪᱟᱵᱟ ᱠᱟᱛᱮ ᱪᱚᱯᱚᱡ ᱪᱷᱤᱰᱟᱹ ᱛᱟᱞᱮ ᱯᱷᱟᱹᱜᱩ ᱞᱮᱠᱟ ᱡᱚᱵᱽᱨᱟ ᱢᱟᱫᱮ ᱨᱮᱞᱟᱝ ᱪᱟᱯᱟᱫ ᱜᱤᱰᱤ ᱠᱟᱢᱟ᱾ ᱱᱤᱭᱟᱹ ᱫᱷᱟᱣ ᱪᱮᱫ ᱯᱟᱨᱚᱢ ᱠᱟᱹᱧ ᱢᱮ᱾ ᱦᱮᱞᱳ᱾ ᱟᱨᱮ, ᱚᱠᱚᱭ ᱵᱤᱱ ᱢᱮᱱᱮᱫᱼᱟ ᱵᱤᱱ? ᱟᱨᱮ, ᱫᱟᱥᱩ ᱵᱟᱹᱵᱩ, ᱪᱮᱫ ᱪᱤᱠᱟᱹ ᱠᱟᱱᱟ? ᱞᱟᱹᱭ ᱵᱤᱱ, ᱞᱟᱹᱭ ᱵᱤᱱ, ᱞᱟᱹᱭ ᱵᱤᱱ᱾ ᱟᱨᱮ, ᱴᱟᱠᱟ? ᱟᱨᱮ, ᱴᱟᱠᱟ ᱢᱟ ᱳᱭ 10,000 ᱴᱟᱠᱟ ᱦᱩᱭᱩᱜ ᱠᱟᱱ ᱜᱮᱭᱟ᱾ ᱟᱨ ᱚᱱᱟ ᱴᱟᱠᱟ ᱫᱚᱵᱤᱱ ᱚᱠᱟ ᱪᱟᱵᱟ ᱠᱮᱫ ᱵᱤᱱ, ᱦᱮᱸ? ᱟᱨᱦᱚᱸ ᱴᱟᱠᱟ ᱞᱟᱹᱠᱛᱤᱜ ᱠᱟᱱᱟ᱾ ᱟᱨᱮ, ᱛᱤᱱᱟᱹᱜ ᱜᱟᱱ ᱴᱟᱠᱟ? ᱟᱨᱦᱚᱸ 20,000 ᱴᱟᱠᱟ᱾ ᱴᱟᱠᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱟᱹᱞᱤᱧ ᱱᱤᱦᱟᱹᱛ ᱴᱟᱠᱟ ᱞᱤᱧ ᱵᱷᱮᱡᱟ ᱵᱤᱱ ᱠᱟᱱᱟ, ᱟᱹᱵᱤᱱ ᱱᱤᱦᱟᱹᱛ ᱛᱟᱦᱮᱸ ᱦᱟᱛᱟᱲ ᱵᱤᱱ, ᱤᱧ ᱱᱤᱦᱟᱹᱛ ᱴᱟᱠᱟᱧ ᱵᱷᱮᱡᱟ ᱵᱤᱱ ᱠᱟᱱᱟ, ᱟᱞᱚᱵᱤᱱ ᱟᱹᱲᱤᱥᱚᱜᱼᱟ᱾ ᱦᱮᱸ, ᱦᱮᱸ, ᱦᱮᱸ᱾ ᱟᱨᱮ ᱫᱟᱥᱩ ᱵᱟᱹᱵᱩ, ᱟᱨᱮ ᱢᱮᱛᱟ ᱵᱤᱱᱟᱹᱧ, ᱟᱹᱵᱤᱱ ᱫᱚᱦᱚᱭ ᱵᱤᱱ, ᱤᱧ ᱡᱟᱦᱟᱸ ᱛᱤᱱ 20,000 ᱴᱟᱠᱟᱧ ᱵᱷᱮᱡᱟ ᱟᱹᱵᱤᱱ ᱠᱟᱱᱟ ᱯᱟᱨᱟ᱾ ᱦᱮᱸ, ᱢᱟ ᱫᱚᱦᱚᱭ ᱵᱤᱱ᱾ ᱦᱮᱸ, ᱢᱟ ᱫᱚᱦᱚᱭ ᱵᱤᱱ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱚᱸ, ᱫᱚᱦᱚᱭ ᱵᱤᱱ᱾ ᱦᱮᱸ? ᱪᱮᱫ? ᱪᱤᱠᱟᱹᱭᱮᱱᱟᱢ ᱭᱟ? ᱤᱧ ᱢᱟ, ᱪᱮᱫ? ᱦᱚᱞᱟ ᱠᱟᱹᱴᱤᱡ ᱤᱧ ᱧᱩ ᱧᱚᱜ ᱞᱮᱫᱟ ᱥᱮ᱾ ᱟᱫᱚ ᱠᱩᱢᱟᱹᱝ ᱛᱮᱞᱤᱧ ᱫᱩᱥᱨᱟᱹ ᱠᱮᱜᱼᱟ᱾ ᱟᱫᱚ ᱫᱚᱢᱮᱧ ᱡᱟᱹᱯᱤᱫ ᱢᱟ ᱡᱟᱹᱯᱤᱫ ᱠᱮᱜᱼᱟ᱾ ᱤᱧ ᱦᱚᱸ ᱫᱚᱢᱮ ᱡᱟᱹᱯᱤᱫ ᱥᱟᱱᱟᱧ ᱠᱟᱱᱟ᱾ ᱟᱫᱚ ᱫᱩᱲᱩᱵ ᱠᱟᱛᱮ ᱩᱞᱴᱟᱹᱣ ᱮᱱᱟ᱾ ᱮ ᱛᱮᱧᱟᱝ! ᱭᱟ ᱫᱩᱥᱨᱟᱹ ᱚᱯᱚᱨᱚᱱ ᱠᱟᱛᱮ ᱚᱱᱛᱮ ᱨᱮ ᱵᱚᱱ ᱥᱟᱨᱟᱝ ᱠᱟᱛᱮ ᱥᱟᱨᱟᱝ ᱟᱠᱟᱱᱟᱭ ᱵᱟᱝ? ᱭᱟ ᱛᱮᱧᱟᱝ, ᱥᱟᱨᱟᱝ ᱵᱟᱭ ᱠᱟᱛᱷᱟ᱾ ᱭᱟ ᱦᱚᱴᱚ ᱦᱟᱹᱵᱤᱡ ᱮ ᱧᱩ ᱠᱟᱜ, ᱟᱫᱚ ᱵᱟᱭ ᱥᱟᱨᱟᱝ᱾ ᱫᱤᱱ ᱦᱤᱞᱳᱜ ᱤᱧ ᱢᱮᱛᱟᱭᱟ, ᱤᱧᱟᱜ ᱠᱟᱛᱷᱟ ᱪᱮᱫ ᱮ ᱟᱸᱡᱚᱢᱮᱜᱼᱟ? ᱛᱮᱧᱟᱝ! ᱠᱟᱹᱦᱩ ᱯᱟᱨᱟ ᱰᱷᱚᱠ ᱰᱷᱚᱠ ᱮ ᱩᱫᱤᱭᱟ᱾ ᱮ ᱛᱮᱧᱟᱝ! ᱦᱚᱸ? ᱭᱟ, ᱤᱧᱟᱜ ᱱᱚᱣᱟ ᱚᱲᱟᱜ ᱥᱚᱝᱥᱟᱨ ᱨᱮ ᱪᱮᱫ ᱦᱩᱭᱩᱜ ᱠᱟᱱᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱮᱢ ᱵᱩᱡᱷᱟᱹᱣ ᱫᱟᱲᱮᱭᱟᱜᱼᱟ? ᱮ ᱛᱮᱧᱟᱝ! ᱦᱮᱸ? ᱮ, ᱧᱮᱞᱮ ᱛᱤᱧ ᱢᱮ! ᱮ, ᱧᱮᱞᱮ ᱛᱤᱧ ᱢᱮ, ᱤᱧ ᱢᱟᱨᱟᱝ ᱦᱚᱯᱚᱱ! ᱚᱠᱟ ᱞᱮᱠᱟ ᱪᱮᱫ ᱤᱧ ᱢᱮᱛᱟᱢᱟ ᱦᱚ ᱥᱟᱠᱛᱤᱨᱟᱣ? ᱤᱧ ᱱᱩᱭ ᱦᱩᱰᱤᱧ ᱦᱚᱯᱚᱱ ᱛᱤᱧ, ᱤᱧ ᱱᱩᱭ ᱦᱩᱰᱤᱧ ᱦᱚᱯᱚᱱ ᱛᱤᱧ ᱱᱚᱣᱟ ᱫᱩᱞᱟᱹᱲ ᱢᱟᱭᱟ ᱪᱷᱟᱱᱫᱟ ᱠᱟᱛᱮ ᱟᱡᱟᱜ ᱵᱚᱦᱚᱜ ᱛᱮ ᱯᱩᱨᱟᱹᱯᱩᱨᱤ ᱠᱚᱝᱠᱟ ᱯᱟᱠᱟ ᱪᱟᱵᱟ ᱟᱠᱟᱱ ᱛᱟᱭᱟ᱾ ᱮ ᱫᱮᱡᱟ᱾ ᱦᱳᱭ᱾ ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱫᱮᱡᱟ᱾ ᱫᱮᱡᱟ᱾ ᱦᱳᱭ᱾ ᱪᱟᱞᱟᱜ ᱠᱟᱱᱟ ᱥᱚᱝᱥᱟᱨ ᱨᱮᱱᱟᱜ ᱱᱟᱹᱣᱠᱟᱹ᱾ ᱱᱚᱣᱟ ᱚᱱᱚᱞ ᱜᱚᱱᱫᱟ ᱠᱷᱚᱱ ᱱᱩᱠᱤᱱ ᱤᱧ ᱨᱮᱱ ᱵᱟᱵᱟ ᱟᱨ ᱦᱚᱯᱚᱱ ᱪᱮᱫ ᱵᱟᱦᱟᱞ ᱨᱟᱠᱟᱵ ᱫᱟᱲᱮᱭᱟᱜ ᱠᱤᱱ ᱚᱱᱟ ᱠᱟᱛᱷᱟ ᱫᱷᱟᱨᱮ᱾ ᱤᱭᱟᱹ ᱛᱮᱧᱟᱝ, ᱦᱟᱹᱱᱤ, ᱦᱟᱹᱱᱤ ᱞᱮᱠᱟᱱ ᱦᱩᱰᱤᱧ ᱛᱮᱧᱟᱝ᱾ ᱵᱟᱹᱥᱭᱟᱹᱢ ᱵᱮᱲᱟ ᱛᱩᱞᱩᱡ ᱡᱟᱦᱟᱸ ᱞᱮᱠᱟ ᱤᱴᱷᱩᱲ ᱨᱮ ᱜᱤᱫᱽᱨᱟᱹ ᱵᱟᱡᱟᱣ ᱠᱚ ᱠᱚ ᱠᱷᱩᱧᱪᱩᱲ ᱵᱟᱲᱟᱭᱟ᱾ ᱩᱱᱤ ᱯᱮᱲᱟ ᱦᱟᱹᱱᱤ ᱦᱚᱴᱚᱜ ᱨᱮ ᱴᱩᱴᱤ ᱮᱲᱮ ᱠᱟᱛᱮ ᱠᱷᱩᱧᱪᱩᱲ ᱵᱟᱲᱟᱭᱟ᱾ ᱢᱟᱱᱮ ᱞᱟᱹᱭ ᱢᱮ᱾ ᱪᱮᱫ ᱦᱚᱸ᱾ ᱵᱟᱵᱟ, ᱮ ᱵᱟᱵᱟ, ᱵᱟᱵᱟ᱾ ᱮ, ᱡᱮᱸᱜᱟ, ᱟᱵᱚ ᱦᱚᱯᱚᱱ ᱵᱟᱹᱵᱩ ᱵᱟᱝᱟ? ᱟᱵᱚ ᱚᱱᱟ ᱛᱤᱞᱠᱟᱹ ᱠᱚᱞᱚᱢ ᱨᱮ, ᱠᱞᱤᱭᱟᱨ᱾ ᱥᱮᱠᱮᱱᱰ ᱥᱮ ᱯᱮᱥᱮᱱᱴ ᱠᱚ ᱡᱟᱦᱟᱸ ᱢᱟᱨᱟᱝ ᱦᱚᱲ ᱠᱚ ᱵᱮᱱᱟᱣ᱾ ᱵᱩᱡᱷᱟᱹᱣ ᱠᱮᱫᱟᱢ ᱥᱮ ᱪᱮᱫ? ᱟᱵᱚ ᱦᱚᱯᱚᱱ ᱫᱚ ᱛᱤᱱ ᱦᱚᱲ ᱥᱮᱴᱮᱨᱚᱜᱼᱟ, ᱡᱚᱛᱚ ᱠᱚᱣᱟᱜ ᱠᱚᱢᱵᱟ ᱤᱫᱩᱱᱟ ᱫᱚ ᱡᱚᱦᱟᱨ᱾ ᱵᱩᱡᱷᱟᱹᱣ ᱠᱮᱫᱟᱢ ᱥᱮ ᱪᱮᱫ? ᱟᱵᱚ ᱦᱚᱯᱚᱱ ᱫᱚᱵᱚ ᱥᱮᱬᱟᱭᱟ᱾ ᱟᱹᱰᱤ ᱛᱮᱫ ᱮ ᱵᱷᱟᱹᱜᱤᱭᱟ᱾ ᱵᱟᱵᱟ᱾ ᱵᱟᱵᱟ, ᱛᱟᱦᱮᱸ ᱠᱟᱱ᱾ ᱵᱟᱵᱟ᱾ ᱤᱧᱟᱹᱜ ᱚᱠᱚᱭ ᱨᱮᱰᱤ ᱧᱩᱨᱩ ᱠᱟᱫᱤᱧᱟ᱾ ᱚᱸᱰᱮ ᱛᱮᱜᱮ ᱚᱱᱟ ᱴᱟᱠᱟ ᱫᱚ ᱢᱮᱱᱟᱜ ᱛᱟᱢᱟ? ᱦᱳᱭ᱾ ᱴᱟᱠᱟ᱾ ᱭᱟ ᱴᱟᱠᱟ, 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 ᱴᱟᱠᱟ᱾ ᱥᱟᱨᱟ ᱜᱷᱟᱹᱲᱤᱡ ᱴᱟᱠᱟ, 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 ᱴᱟᱠᱟ᱾ ᱟᱨᱮ ᱴᱟᱠᱟ ᱱᱚᱣᱟ ᱫᱤᱥᱚᱢ ᱫᱩᱱᱤᱭᱟᱹ ᱨᱮ ᱪᱮᱫ ᱵᱟᱭ ᱪᱤᱠᱟᱹᱭᱟ? ᱟᱨᱮ ᱴᱟᱠᱟ ᱛᱮᱜᱮ ᱢᱤᱫ ᱦᱚᱲ ᱠᱩᱢᱵᱽᱲᱩ ᱴᱟᱠᱟ ᱛᱮ ᱥᱟᱡᱟᱣ ᱠᱟᱱᱟᱭ᱾ ᱟᱨ ᱴᱟᱠᱟ ᱛᱮᱜᱮ ᱢᱤᱫ ᱦᱚᱲ ᱦᱚᱲᱮ ᱜᱚᱡ ᱫᱟᱲᱮᱭᱟᱭ ᱠᱟᱱᱟ᱾ ᱟᱨ ᱴᱟᱠᱟ ᱠᱷᱟᱹᱛᱤᱨ ᱢᱤᱫ ᱦᱚᱲ ᱚᱱᱟ ᱴᱟᱠᱟ ᱯᱟᱹᱪᱷᱞᱟᱹ ᱨᱮ ᱯᱟᱸᱡᱟ ᱯᱟᱸᱡᱟ ᱛᱮ ᱟᱡᱟᱜ ᱡᱤᱣᱤ ᱛᱟᱭ ᱫᱚ ᱟᱠᱟ ᱦᱚᱲ ᱨᱮᱜᱮ ᱩᱱᱤ ᱫᱚ ᱪᱟᱞᱟᱜ ᱠᱟᱱ ᱛᱟᱭᱟ᱾ ᱟᱨ ᱛᱮᱭᱟ ᱧᱮᱞᱮ ᱢᱮᱭᱟ, ᱧᱮᱞᱮ ᱢᱮ᱾ ᱤᱧᱤᱧ ᱦᱩᱰᱤᱧ ᱦᱚᱯᱚᱱ, ᱭᱟ ᱱᱩᱭ ᱵᱟᱹᱲᱛᱤ ᱠᱤᱥᱟᱹᱬ ᱢᱟᱱᱮ ᱛᱟᱦᱞᱮ ᱫᱷᱚᱱ ᱥᱚᱢᱯᱚᱛᱤ ᱧᱮᱞᱛᱮ ᱟᱡᱟᱜ ᱵᱚᱦᱚᱜ ᱫᱚ ᱯᱩᱨᱟᱹᱯᱩᱨᱤ ᱠᱚᱝᱠᱟ ᱯᱟᱠᱲᱟ ᱠᱟᱛᱟᱭᱟ᱾ ᱟᱨ ᱴᱟᱠᱟ ᱚᱠᱟᱨᱮ ᱠᱷᱚᱨᱚᱪᱟᱭ, ᱵᱚᱦᱚᱜ ᱜᱮ ᱵᱟᱭ ᱧᱟᱢᱮᱜᱼᱟ ᱛᱚ᱾ ᱵᱟᱵᱟ! ᱮ ᱵᱟ! ᱵᱟᱵᱮ! ᱮ ᱵᱟ! ᱤᱧ ᱦᱚᱸ ᱛᱮᱦᱮᱧ 10,000 ᱴᱟᱠᱟ ᱛᱤᱧ ᱞᱟᱹᱠᱛᱤ᱾ ᱤᱧ ᱦᱚᱸ ᱴᱟᱠᱟ ᱛᱮᱜᱮ ᱵᱟᱭ ᱥᱟᱛᱟ᱾ ᱵᱟᱵᱟ, ᱤᱧ ᱛᱮᱦᱮᱧ 10,000 ᱴᱟᱠᱟ ᱛᱤᱧ ᱞᱟᱹᱠᱛᱤ᱾ ᱪᱟᱞᱟᱣ ᱢᱮ! ᱮ, ᱪᱟᱞᱟᱣ ᱢᱮ! ᱭᱟ, ᱚᱠᱟᱨᱮ ᱫᱟᱨᱮ ᱪᱚᱴ ᱨᱮ ᱫᱟᱨᱮ ᱛᱤᱭᱟᱹᱨ ᱨᱚᱦᱚᱭ ᱠᱟᱜ ᱴᱟᱠᱟ ᱫᱟᱨᱮ? ᱪᱷᱟᱲᱚᱭ, ᱪᱷᱟᱲᱚᱭ ᱱᱩᱠᱩ ᱞᱮᱠᱟᱱ ᱜᱮ ᱯᱚᱠᱮᱴ ᱯᱮᱨᱮᱡ ᱮᱢ ᱥᱟᱢᱵᱟᱣ ᱦᱚᱪᱚᱣᱟ᱾ ᱵᱩᱡᱷᱟᱹᱣ ᱠᱮᱜᱼᱟᱢ? ᱢᱤᱫᱴᱤᱡ ᱠᱟᱛᱷᱟ ᱵᱮᱥ ᱴᱷᱤᱠ ᱟᱸᱡᱚᱢ ᱫᱚᱦᱚ ᱠᱟᱜ ᱵᱤᱱ᱾ ᱟᱹᱞᱤᱧ ᱢᱟᱨᱟᱝ ᱵᱚᱭᱦᱟ ᱡᱟᱢᱟᱭ, ᱱᱩᱭ ᱟᱢ ᱵᱟᱵᱟ, ᱟᱨ ᱱᱩᱭ ᱟᱢ ᱵᱟᱵᱟ, ᱱᱩᱠᱩ ᱫᱤᱥᱚᱢ ᱦᱚᱲ ᱥᱟᱢᱟᱝ ᱨᱮ ᱟᱡᱟᱜ ᱵᱚᱦᱚᱜ ᱯᱩᱴᱯᱩᱴ ᱞᱮᱠᱟᱱ ᱚᱜᱷᱚᱴᱚᱱ ᱟᱞᱚᱵᱮᱱ ᱜᱷᱚᱴᱟᱣᱟ᱾ ᱟᱨ ᱟᱢ ᱵᱟᱵᱤᱛᱟ, ᱧᱩ ᱯᱟᱜᱽᱞᱟ ᱠᱟᱛᱮ ᱱᱚᱣᱟ ᱴᱚᱞᱟ ᱯᱟᱲᱟ ᱫᱤᱥᱚᱢ ᱯᱟᱲᱟ ᱨᱮ ᱦᱟᱱᱟ ᱱᱚᱣᱟ ᱚᱜᱷᱚᱴᱚᱱᱮᱢ ᱜᱷᱚᱴᱟᱣᱮᱫᱼᱟ᱾ ᱱᱚᱣᱟ ᱠᱚ ᱡᱮᱢᱚᱱ, ᱱᱚᱣᱟ ᱠᱚ ᱜᱷᱚᱴᱚᱱ ᱟᱞᱚ ᱦᱩᱭᱩᱜ ᱢᱟ᱾ ᱟᱨ ᱡᱩᱫᱤ ᱱᱚᱣᱟ ᱠᱚ ᱜᱷᱚᱴᱚᱱᱤᱧ ᱟᱸᱡᱚᱢᱟ, ᱛᱚᱵᱮ ᱜᱮᱧ ᱪᱤᱱᱦᱟᱹᱣ ᱠᱟᱭᱟ ᱱᱩᱭ ᱟᱢ ᱵᱟᱵᱟ ᱫᱚ ᱚᱠᱚᱭ ᱠᱟᱱᱟᱭ ᱢᱮᱱᱛᱮ᱾ ᱮ ᱫᱟᱫᱟ᱾ ᱳᱭ! ᱦᱮᱸ, ᱤᱧ ᱫᱩᱠᱤ ᱯᱟᱲᱟ ᱦᱚᱯᱚᱱ ᱵᱮᱥ ᱴᱷᱤᱠ ᱵᱩᱡᱷᱟᱹᱣ ᱠᱮᱫᱮᱭᱟ᱾ ᱟᱪᱪᱷᱟ᱾ ᱡᱮᱢᱚᱱ ᱵᱩᱜᱤ ᱦᱚᱨ ᱛᱮᱜᱮ ᱨᱩᱣᱟᱹᱲ ᱦᱤᱡᱩᱜ ᱢᱮ ᱫᱟᱫᱟ᱾ ᱦᱮᱸ? ᱤᱧᱟᱹᱜ ᱵᱚᱦᱚᱜ ᱠᱚ ᱚᱠᱟ ᱞᱮᱠᱟ ᱪᱚᱧ ᱵᱩᱡᱷᱟᱹᱣ ᱠᱮᱫ ᱜᱮᱭᱟ᱾ ᱵᱮᱥ ᱴᱷᱤᱠ ᱵᱩᱡᱷᱟᱹᱣ ᱠᱮᱫᱟ᱾ ᱵᱟᱭ ᱦᱤᱡᱩᱜ ᱠᱟᱱ ᱜᱮᱭᱟ᱾ ᱮ ᱛᱮᱧᱟᱝ, ᱮ ᱛᱮᱧᱟᱝ, ᱛᱮᱧᱟᱝ ᱢᱟᱭ ᱪᱟᱞᱟᱣ ᱮᱱ᱾ ᱡᱟᱦᱟᱸ ᱠᱟᱱᱟᱭ᱾ ᱪᱟᱞᱟᱣ᱾ ᱠᱩᱢᱟᱹᱝ ᱭᱟ᱾ ᱮ ᱠᱩᱢᱟᱹᱝ᱾ ᱠᱩᱢᱟᱹᱝ ᱭᱟ᱾ ᱢᱟ ᱧᱮᱞ ᱢᱮ᱾ ᱢᱟ᱾ ᱭᱟ, ᱟᱢ ᱵᱟᱵᱟ ᱪᱮᱫ ᱞᱮ ᱦᱩᱭᱩᱜ ᱠᱟᱱᱟ, ᱞᱩᱛᱩᱨ ᱵᱷᱩᱜᱟᱹᱜ ᱨᱮ ᱵᱟᱝ ᱵᱚᱞᱚᱱ ᱛᱟᱭᱟ, ᱦᱮᱸ? ᱮ ᱠᱩᱢᱟᱹᱝ᱾ ᱱᱩᱭ ᱤᱧ ᱵᱟᱵᱟᱣᱟᱜ ᱠᱟᱛᱷᱟ ᱫᱚ ᱚᱠᱚᱭ ᱟᱸᱡᱚᱢᱟᱭ? ᱭᱟ, ᱱᱩᱭ ᱤᱧ ᱵᱟᱵᱟᱣᱟᱜ ᱠᱟᱛᱷᱟ ᱫᱚ ᱚᱠᱚᱭ ᱟᱸᱡᱚᱢᱟ? ᱭᱟ, ᱤᱧ ᱵᱟᱵᱟ ᱤᱧᱟᱜ ᱠᱟᱛᱷᱟᱭ ᱟᱸᱡᱚᱢᱟ᱾ ᱟᱨ ᱤᱧ ᱵᱟᱵᱟ ᱡᱩᱫᱤ ᱤᱧᱟᱜ ᱠᱟᱛᱷᱟ ᱵᱟᱭ ᱟᱸᱡᱚᱢᱟ, ᱢᱮᱱᱠᱷᱟᱱ ᱟᱞᱮ ᱱᱚᱣᱟ ᱥᱚᱨᱮᱱ ᱥᱚᱝᱥᱟᱨ ᱨᱮ ᱥᱮᱸᱜᱮᱞ ᱤᱧ ᱞᱟᱜᱟᱣᱟ, ᱥᱮᱸᱜᱮᱞ! ᱭᱟ, ᱪᱟᱞᱟᱜ ᱵᱟᱭ᱾ ᱭᱟ, ᱴᱟᱠᱟ ᱵᱟᱝ ᱧᱟᱢ ᱥᱟᱯᱲᱟ, ᱵᱚᱦᱚᱜ ᱠᱚ ᱵᱟᱞ ᱵᱟᱞᱟᱣ ᱜᱮ ᱵᱩᱡᱷᱟᱹᱣ ᱜᱚᱫ ᱠᱮᱜᱼᱟ᱾ ᱵᱩᱡᱷᱟᱹᱣ ᱠᱮᱜᱼᱟᱢ ᱦᱮᱸ ᱠᱩᱢᱟᱹᱝ? ᱭᱟ, ᱦᱚᱲᱟᱜ ᱠᱟᱛᱷᱟ ᱨᱮ ᱟᱢ ᱫᱚ ᱪᱮᱫᱟᱜ ᱢᱟᱥᱮ ᱵᱚᱦᱚᱜ ᱫᱚᱢ ᱥᱟᱢᱵᱟᱣᱮᱫ ᱛᱟᱢᱟ? ᱭᱟ, ᱦᱟᱲᱟᱢ ᱦᱚᱲ ᱤᱱᱠᱟᱹ ᱫᱚᱠᱚ ᱨᱚᱲ ᱜᱮᱭᱟ᱾ ᱵᱩᱡᱷᱟᱹᱣ ᱠᱮᱜᱼᱟᱢ ᱠᱩᱢᱟᱹᱝ? ᱭᱟ, ᱟᱢᱟᱜ ᱪᱟᱞ ᱠᱷᱟᱱ ᱟᱢ ᱥᱩᱱᱩᱢᱟᱜ ᱠᱟᱱ, ᱦᱚᱲᱟᱜ ᱫᱚ ᱪᱮᱫ ᱮᱢ ᱥᱩᱱᱩᱢᱟᱜ ᱠᱟᱱ? ᱭᱮ, ᱠᱩᱢᱟᱹᱝ, ᱢᱟᱥᱮ, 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 ᱢᱟᱥᱮ᱾ ᱪᱮᱫ ᱟᱸᱡᱚᱢ ᱛᱮ ᱚᱱᱠᱟ ᱟᱹᱰᱤ ᱟᱹᱰᱤ ᱞᱮᱠᱟᱢ ᱠᱷᱩᱞᱪᱩᱲ ᱵᱟᱲᱟᱭᱟ? ᱢᱤᱫ ᱫᱷᱟᱣ ᱟᱸᱡᱚᱢ ᱦᱚᱪᱚᱧ ᱢᱮ᱾ ᱢᱟ, ᱢᱟᱥᱮ, ᱥᱮ ᱢᱤᱫ ᱫᱷᱟᱣ᱾ ᱵᱩᱠᱲᱩ ᱵᱩᱠᱲᱩ ᱧᱟᱢ ᱠᱮᱫ᱾ ᱦᱮᱸ, ᱚᱱᱠᱟ ᱜᱮ ᱵᱩᱡᱷᱟᱹᱜᱼᱟ, ᱠᱩᱢᱟᱹᱝ᱾ ᱱᱚᱜᱼᱚ ᱱᱚᱣᱟ ᱫᱚ ᱭᱟ ᱚᱱᱛᱮ ᱫᱚ ᱛᱩᱭᱩ ᱞᱮᱠᱟ ᱫᱚᱢ ᱜᱷᱩᱸᱡᱩᱨᱮᱭᱟ᱾ ᱦᱮᱸ? ᱢᱟ᱾ ᱵᱷᱟᱹᱜᱤ! ᱟᱹᱰᱤ ᱵᱷᱟᱹᱜᱤ, ᱵᱷᱟᱹᱜᱤ᱾ ᱢᱟᱹᱱᱢᱤ ᱠᱤᱥᱟᱹᱬ ᱜᱷᱳᱲᱟ ᱟᱢᱟᱜ ᱚᱲᱟᱜ ᱛᱮ ᱵᱚᱞᱚᱭᱮᱱᱟᱭ ᱠᱤᱥᱟᱹᱬ ᱵᱚᱸᱜᱟ᱾ ᱮᱭᱟ, ᱤᱧ ᱫᱚ ᱚᱠᱟ ᱞᱮᱠᱟ ᱨᱩᱥᱤᱠᱟ ᱠᱟᱱᱟ ᱢᱮᱱᱛᱮ ᱱᱤᱛᱚᱜ ᱦᱚᱸ ᱵᱟᱵᱮᱱ ᱪᱤᱱᱦᱟᱹᱣ ᱟᱠᱟᱫᱤᱧᱟ ᱭᱟ᱾ ᱤᱧ ᱫᱚ ᱫᱚᱝᱜᱮᱲ ᱨᱩᱥᱤᱠᱟ ᱠᱟᱹᱱᱟᱹᱧ, ᱫᱚᱝᱜᱮᱲ ᱨᱩᱥᱤᱠᱟ᱾ ᱮᱭᱟ, ᱤᱧ ᱪᱷᱟᱲᱟ ᱫᱚ ᱵᱟᱡᱽᱱᱟ ᱠᱩᱥᱛᱟᱹ ᱨᱮᱠᱤᱱ ᱛᱟᱦᱮᱱᱟ ᱟᱯᱮ ᱫᱚ᱾ ᱜᱚᱸᱡᱽᱨᱤ ᱠᱷᱟᱹᱞᱤ ᱦᱟᱹᱱ ᱞᱮᱠᱟ ᱠᱷᱟᱹᱞᱤ ᱪᱟᱹᱰᱩ ᱵᱟᱹᱰᱩ ᱫᱚ ᱱᱟᱠᱟ ᱯᱮ ᱛᱟᱦᱮᱱ᱾ ᱢᱟᱹᱨᱰᱤ ᱠᱤᱥᱟᱹᱬ ᱨᱩᱜᱷᱩᱨᱟᱭ, ᱟᱢᱟᱜ ᱚᱲᱟᱜ ᱛᱮ ᱵᱚᱞᱚᱭᱮᱱᱟᱭ ᱠᱤᱥᱟᱹᱬ ᱵᱚᱸᱜᱟ᱾ ᱠᱷᱟᱹᱞᱤ ᱫᱟᱜ ᱚᱠᱛᱚ ᱧᱮᱞ ᱠᱟᱛᱮ ᱢᱟᱲ ᱜᱷᱟᱹᱴᱤ ᱛᱮ ᱢᱟᱲᱟᱭ ᱚᱰᱚᱠᱟ᱾